ᱡᱚᱛᱚ ᱠᱚ ᱡᱚᱦᱟᱨ ᱜᱮ ᱜᱟᱛᱮ ᱠᱚ᱾ ᱟᱯᱮ ᱡᱟᱹᱱᱤᱡ ᱜᱟᱱᱫᱷᱤ, ᱱᱮᱦᱨᱩ ᱥᱮ ᱵᱷᱚᱜᱚᱛ ᱥᱤᱝ ᱟᱜ ᱠᱟᱛᱷᱟ ᱯᱮ ᱟᱸᱡᱚᱢ ᱵᱟᱲᱟ ᱟᱠᱟᱫᱟ, ᱠᱤᱱᱛᱩ ᱟᱯᱮ ᱯᱮ ᱵᱟᱲᱟᱭᱟ ᱡᱮ 1857 ᱥᱚᱱ ᱞᱟᱦᱟ ᱨᱮᱦᱚᱸ ᱵᱷᱟᱨᱚᱛ ᱨᱮ ᱵᱨᱤᱴᱤᱥ ᱨᱟᱡᱽ ᱵᱤᱨᱳᱫᱷ ᱨᱮ ᱢᱤᱫᱴᱮᱡ ᱟᱱᱫᱳᱞᱚᱱ ᱦᱩᱭ ᱞᱮᱱᱟ, ᱚᱠᱟᱴᱟᱜ ᱫᱚ ᱥᱟᱱᱛᱟᱞ ᱦᱩᱞ ᱦᱚᱸᱠᱚ ᱢᱮᱛᱟᱜᱼᱟ᱾ ᱚᱸᱰᱮ 60,000 ᱠᱷᱚᱱ ᱦᱚᱸ ᱡᱟᱹᱥᱛᱤ ᱥᱟᱱᱛᱟᱞ ᱦᱚᱲ ᱢᱤᱞᱟᱹᱣ ᱠᱟᱛᱮ ᱵᱨᱤᱴᱤᱥ ᱨᱟᱡᱽ ᱵᱤᱨᱳᱫᱷ ᱨᱮᱠᱚ ᱟᱱᱫᱳᱞᱚᱱ ᱞᱮᱫᱟ᱾ ᱚᱸᱰᱮ ᱨᱮᱱ ᱟᱥᱚᱞ ᱱᱮᱛᱟ ᱠᱤᱱ ᱛᱟᱦᱮᱸ ᱠᱟᱱᱟ ᱥᱤᱫᱟᱹ ᱢᱩᱨᱢᱩ ᱟᱨ ᱠᱟᱹᱱᱩ ᱢᱩᱨᱢᱩ᱾ ᱛᱚ ᱥᱟᱱᱛᱟᱞ ᱦᱩᱞ ᱪᱮᱫᱟᱜ ᱦᱩᱭᱱᱟ? ᱪᱮᱫᱟᱜ ᱵᱨᱤᱴᱤᱥ ᱨᱟᱡᱽ ᱛᱩᱞᱩᱡ ᱠᱚ ᱡᱷᱟᱜᱽᱲᱟ ᱞᱮᱱᱟ? ᱥᱤᱫᱟᱹ ᱢᱩᱨᱢᱩ ᱟᱨ ᱠᱟᱹᱱᱩ ᱢᱩᱨᱢᱩ ᱠᱤᱱ ᱚᱠᱚᱭ ᱠᱟᱱᱟ? ᱥᱤᱫᱟᱹ ᱟᱨ ᱠᱟᱹᱱᱩ ᱢᱩᱨᱢᱩ ᱫᱚ ᱡᱷᱟᱲᱠᱷᱚᱸᱰ ᱥᱴᱮᱴ ᱨᱮᱭᱟᱜ ᱥᱟᱦᱮᱵᱽᱜᱚᱸᱡᱽ ᱡᱮᱞᱟ ᱨᱮᱭᱟᱜ ᱵᱷᱚᱜᱽᱱᱟᱰᱤ ᱟᱹᱛᱩ ᱨᱮᱠᱚ ᱡᱟᱱᱟᱢ ᱞᱮᱱᱟ᱾ ᱥᱤᱫᱟᱹ ᱠᱟᱹᱱᱩ ᱛᱟᱠᱚ ᱫᱚ ᱯᱩᱱᱭᱟ ᱠᱚᱲᱟ ᱵᱚᱭᱦᱟ ᱠᱚ ᱛᱟᱦᱮᱸ ᱠᱟᱱᱟ, ᱥᱤᱫᱟᱹ, ᱠᱟᱹᱱᱩ, ᱪᱟᱸᱫᱽ, ᱵᱷᱮᱨᱚᱵ᱾ ᱟᱨ ᱵᱟᱨᱭᱟ ᱠᱩᱲᱤ ᱵᱚᱭᱦᱟ ᱠᱤᱱ ᱛᱟᱦᱮᱸ ᱠᱟᱱᱟ, ᱯᱷᱩᱞᱳ ᱟᱨ ᱡᱷᱟᱱᱚ᱾ ᱛᱤᱱᱨᱮ ᱥᱤᱫᱟᱹ ᱠᱟᱹᱱᱩ ᱛᱟᱠᱚ ᱠᱚ ᱦᱟᱨᱟᱭᱮᱱᱟᱠᱚ, ᱞᱟᱹᱴᱩᱭᱮᱱᱟᱠᱚ ᱟᱨ ᱩᱱᱠᱩ ᱟᱠᱚᱣᱟᱜ ᱢᱮᱫ ᱛᱮᱠᱚ ᱧᱮᱞ ᱠᱮᱫᱟ ᱡᱮ ᱵᱨᱤᱴᱤᱥ ᱥᱚᱨᱠᱟᱨ, ᱢᱟᱦᱟᱡᱚᱱ ᱦᱚᱲ, ᱡᱟᱢᱤᱱᱫᱟᱨ, ᱩᱱᱠᱩ ᱫᱚ ᱥᱟᱱᱛᱟᱞ ᱦᱚᱲ ᱪᱮᱛᱟᱱ ᱨᱮ ᱟᱹᱰᱤ ᱟᱸᱴ ᱠᱚ ᱚᱛᱛᱟᱪᱟᱨᱮᱫ ᱠᱟᱱ ᱛᱟᱦᱮᱸ ᱠᱟᱱᱟ᱾ ᱦᱟᱥᱟ ᱨᱮᱱᱟᱜ ᱴᱮᱠᱥ, ᱢᱚᱛᱞᱚᱵ ᱠᱷᱟᱡᱽᱱᱟ ᱟᱹᱰᱤ ᱟᱸᱴ ᱠᱚ ᱡᱟᱹᱥᱛᱤ ᱞᱮᱫᱟ, ᱟᱨ ᱡᱩᱫᱤ ᱵᱟᱢ ᱮᱢ ᱫᱟᱲᱮᱭᱟᱜ ᱠᱷᱟᱡ ᱦᱟᱥᱟ ᱠᱚ ᱨᱮᱡ ᱮᱫ ᱠᱚ ᱛᱟᱦᱮᱱᱟ᱾ ᱚᱱᱟᱛᱮ ᱨᱮᱸᱜᱮᱡ ᱦᱚᱲ ᱢᱟᱦᱟᱡᱚᱱ ᱦᱚᱲ ᱴᱷᱮᱱ ᱯᱚᱭᱥᱟ ᱠᱚᱭ ᱠᱚ ᱪᱟᱞᱟᱜᱼᱟ, ᱟᱨ ᱢᱟᱦᱟᱡᱚᱱ ᱦᱚᱲ ᱫᱚ ᱟᱹᱰᱤ ᱰᱟᱵᱚᱞ ᱰᱟᱵᱚᱞ ᱥᱩᱫ ᱠᱚ ᱠᱚᱭᱮᱫ ᱠᱚ ᱛᱟᱦᱮᱸ ᱠᱟᱱᱟ ᱠᱚ᱾ ᱟᱨ ᱡᱩᱫᱤ ᱵᱟᱢ ᱮᱢ ᱫᱟᱲᱮᱭᱟᱜ ᱠᱷᱟᱡ ᱦᱟᱥᱟ ᱠᱚ ᱨᱮᱡ ᱮᱫ ᱠᱚ ᱛᱟᱦᱮᱱᱟ ᱠᱟᱱᱟ ᱠᱚ, ᱩᱱᱠᱩ ᱨᱮᱱ ᱜᱳᱞᱟᱢ ᱞᱮᱠᱟ ᱠᱚ ᱛᱟᱦᱮᱸ ᱠᱟᱱᱟ᱾ ᱟᱨ ᱥᱟᱱᱛᱟᱲ ᱦᱚᱲ ᱠᱚ ᱠᱟᱹᱢᱤ ᱦᱚᱪᱚᱭᱮᱫ ᱠᱚ ᱛᱟᱦᱮᱱᱟ, ᱠᱤᱱᱛᱩ ᱠᱟᱹᱢᱤ ᱵᱚᱫᱚᱞ ᱯᱚᱭᱥᱟ ᱵᱟᱠᱚ ᱮᱢᱟ ᱠᱚ ᱠᱟᱱ ᱛᱟᱦᱮᱸ ᱠᱟᱱᱟ᱾ ᱟᱨ ᱡᱩᱫᱤ ᱡᱟᱦᱟᱱᱟᱜ ᱮᱢ ᱢᱮᱱ ᱠᱷᱟᱡ, ᱯᱷᱟᱹᱥᱤ ᱢᱮᱭᱟᱭ, ᱡᱮᱦᱮᱞ ᱢᱮᱭᱟᱭ, ᱫᱟᱞ ᱢᱮᱭᱟᱭ᱾ ᱯᱩᱞᱤᱥ ᱟᱫᱟᱞᱚᱛ ᱡᱚᱛᱚ ᱵᱨᱤᱴᱤᱥ ᱥᱚᱨᱠᱟᱨ ᱥᱮᱫ ᱠᱚ ᱛᱟᱦᱮᱸ ᱠᱟᱱᱟ᱾ ᱥᱟᱱᱛᱟᱲ ᱦᱚᱲᱟᱜ ᱠᱟᱞᱪᱟᱨ, ᱥᱟᱱᱛᱟᱲ ᱦᱚᱲᱟᱜ ᱞᱮᱝᱜᱩᱭᱮᱡᱽ, ᱥᱟᱱᱛᱟᱲ ᱦᱚᱲᱟᱜ ᱫᱷᱚᱨᱚᱢ, ᱩᱱᱠᱩᱣᱟᱜ ᱢᱟᱡᱟᱠ ᱠᱚ ᱩᱰᱟᱹᱣᱮᱫ ᱠᱟᱱ ᱛᱟᱦᱮᱸ ᱠᱟᱱᱟ᱾ ᱚᱱᱟ ᱠᱚ ᱧᱮᱞᱛᱮ ᱥᱤᱫᱟᱹ ᱟᱨ ᱠᱟᱹᱱᱩ ᱛᱟᱠᱚ ᱫᱚ ᱵᱨᱤᱴᱤᱥ ᱥᱚᱨᱠᱟᱨᱟᱜ ᱟᱭᱤᱱ ᱵᱟᱝ ᱢᱟᱱᱟᱣ ᱨᱮᱭᱟᱜ ᱠᱚ ᱯᱷᱮᱥᱞᱟ ᱞᱮᱫᱟ ᱟᱨ ᱩᱱᱠᱩ ᱛᱩᱞᱩᱡ ᱵᱤᱨᱳᱫᱷ ᱠᱚ ᱯᱷᱮᱥᱞᱟ ᱠᱮᱫᱟ᱾ ᱴᱚᱞᱟ ᱴᱚᱞᱟ ᱠᱟᱛᱷᱟ ᱠᱚ ᱯᱟᱥᱱᱟᱣ ᱠᱮᱫᱟ ᱡᱮ ᱵᱨᱤᱴᱤᱥᱟᱜ ᱟᱭᱤᱱ ᱵᱟᱵᱚᱱ ᱢᱟᱱᱟᱣᱟ, ᱵᱨᱤᱴᱤᱥᱟᱜ ᱚᱛᱛᱟᱪᱟᱨ ᱵᱟᱵᱚᱱ ᱥᱟᱦᱟᱣᱟ, ᱩᱱᱠᱩ ᱛᱩᱞᱩᱡ ᱵᱚᱱ ᱵᱤᱨᱳᱫᱷᱟ᱾ ᱥᱤᱫᱩ ᱟᱨ ᱢᱩᱨᱢᱩ ᱠᱟᱹᱱᱩ ᱫᱚᱠᱤᱱ ᱪᱷᱩᱴᱟᱹᱣ ᱞᱮᱱᱟ ᱥᱟᱨᱡᱚᱢ ᱥᱟᱠᱟᱢ ᱨᱮ ᱜᱤᱨᱟᱹ ᱛᱚᱞ ᱠᱟᱛᱮ ᱜᱚᱴᱟ ᱟᱛᱳ ᱟᱛᱳ ᱠᱤᱱ ᱯᱟᱥᱱᱟᱣ ᱞᱮᱫᱟ, ᱢᱟ ᱜᱚᱢᱠᱮ, ᱫᱮᱞᱟ ᱟᱵᱚ ᱫᱚᱵᱚᱱ ᱱᱚᱝᱠᱟᱜ ᱠᱟᱱᱟ, ᱫᱮᱞᱟ ᱟᱵᱚ ᱫᱚᱠᱚ ᱱᱚᱝᱠᱟᱭᱮᱫ ᱵᱚᱱᱟ, ᱜᱚᱡᱮᱫ ᱵᱚᱱᱟ ᱠᱚ, ᱚᱠᱟ ᱨᱮᱠᱚ ᱱᱟᱦᱟᱪᱟᱨᱮᱫ ᱵᱚᱱᱟ, ᱜᱤᱫᱽᱨᱟᱹ ᱠᱚᱠᱚ ᱫᱟᱞᱮᱫ ᱠᱚᱣᱟ, ᱠᱚᱲᱟ ᱦᱚᱲ ᱠᱚ ᱫᱟᱞᱮᱫ ᱠᱚᱣᱟ, ᱡᱩᱣᱟᱹᱱ ᱠᱚᱠᱚ ᱫᱟᱞᱮᱫ ᱠᱚᱣᱟ, ᱛᱤᱨᱞᱟᱹ ᱦᱚᱯᱚᱱ ᱠᱚᱠᱚ ᱱᱟᱦᱟᱪᱟᱨᱮᱫ ᱠᱚᱣᱟ, ᱟᱵᱚᱣᱟᱜ ᱦᱟᱥᱟ ᱵᱟᱹᱴᱤ ᱡᱚᱛᱚ ᱪᱟᱞᱟᱜ ᱠᱟᱱ ᱛᱟᱵᱚᱱᱟ, ᱟᱨ ᱟᱵᱚ ᱱᱤᱛ ᱦᱚᱸ ᱫᱷᱳᱨᱡᱚ ᱢᱮᱱᱟᱜ ᱟᱠᱟᱫ ᱵᱚᱱᱟ᱾ ᱫᱮᱞᱟ, ᱫᱮᱞᱟ ᱵᱚᱱ ᱜᱚᱢᱠᱮ᱾ ᱚᱱᱟᱛᱮ ᱢᱤᱫᱴᱮᱡ ᱢᱤᱴᱤᱝ ᱠᱚ ᱦᱩᱭ ᱦᱚᱪᱚ ᱞᱮᱫᱟ 30 ᱡᱩᱱ 1855 ᱨᱮ, ᱡᱷᱟᱲᱠᱷᱚᱸᱰ ᱥᱴᱮᱴ ᱨᱮᱭᱟᱜ ᱥᱟᱦᱤᱵᱽᱜᱚᱸᱡᱽ ᱡᱮᱞᱟ ᱨᱮᱭᱟᱜ ᱵᱷᱚᱜᱽᱱᱟᱰᱤ ᱟᱛᱳ ᱨᱮ᱾ ᱚᱸᱰᱮ 60,000 ᱠᱷᱚᱱ ᱦᱚᱸ ᱡᱟᱹᱥᱛᱤ ᱥᱟᱱᱛᱟᱞ ᱠᱚ ᱡᱟᱣᱨᱟ ᱞᱮᱱᱟ᱾ ᱟᱭᱢᱟ ᱡᱟᱭᱜᱟ ᱨᱮᱯᱮ ᱧᱟᱢᱟ ᱡᱮ 10,000, ᱠᱤᱱᱛᱩ ᱵᱨᱤᱴᱤᱥ ᱥᱚᱨᱠᱟᱨ ᱱᱚᱣᱟ ᱡᱷᱟᱜᱽᱲᱟ ᱟᱹᱰᱤ ᱠᱟᱹᱴᱤᱡ ᱫᱮᱠᱷᱟᱣ ᱤᱭᱟᱹᱛᱮ 10,000 ᱠᱚ ᱚᱞ ᱠᱟᱫᱟ, ᱠᱤᱱᱛᱩ ᱚᱱᱟ ᱠᱷᱚᱱ ᱦᱚᱸ ᱟᱹᱰᱤ ᱡᱟᱹᱥᱛᱤ ᱦᱚᱲ ᱠᱚ ᱡᱟᱣᱨᱟ ᱞᱮᱱᱟ᱾ ᱟᱨ ᱠᱚ ᱢᱮᱱ ᱠᱮᱫᱟ ᱡᱮ ᱱᱤᱛᱚᱜ ᱟᱨ ᱵᱨᱤᱴᱤᱥᱟᱜ ᱚᱛᱛᱟᱪᱟᱨ ᱵᱟᱵᱚᱱ ᱥᱟᱦᱟᱣᱟ, ᱵᱟᱥ ᱤᱱᱟᱹᱜ ᱜᱮ᱾ ᱚᱱᱟ ᱜᱮ ᱥᱟᱱᱛᱟᱞ ᱦᱩᱞ ᱨᱮᱭᱟᱜ ᱢᱚᱛᱞᱚᱵ ᱠᱟᱱᱟ᱾ ᱟᱨ 30 ᱡᱩᱱ 1855 ᱠᱷᱚᱱ ᱮᱦᱚᱵ ᱮᱱᱛᱮ ᱤᱱᱨᱮ ᱮᱦᱚᱵ ᱞᱮᱱᱟ᱾ ᱟᱨ ᱚᱱᱟ ᱥᱟᱱᱛᱟᱞ ᱦᱩᱞ ᱨᱮ ᱦᱟᱡᱟᱨ ᱦᱟᱡᱟᱨ ᱥᱟᱱᱛᱟᱞ ᱦᱚᱲ ᱠᱚ ᱜᱚᱡ ᱦᱚᱪᱚ ᱞᱮᱱᱟ᱾ ᱞᱟᱥᱴ ᱨᱮ ᱥᱤᱫᱩ ᱠᱟᱹᱱᱦᱩ ᱠᱚ ᱥᱟᱵ ᱠᱮᱫ ᱠᱤᱱᱟ ᱟᱨ ᱠᱚ ᱯᱟᱹᱥᱤ ᱠᱮᱫ ᱠᱤᱱᱟ᱾ ᱟᱨ ᱱᱤᱭᱟᱹ ᱥᱟᱱᱛᱟᱞ ᱦᱩᱞ ᱫᱚ ᱢᱩᱪᱟᱹᱫ ᱞᱮᱱᱟ 3 ᱡᱟᱱᱩᱣᱟᱨᱤ 1856 ᱨᱮ᱾ ᱥᱤᱫᱩ ᱠᱟᱹᱱᱦᱩ ᱠᱟᱠᱷᱟᱱ ᱛᱮᱜᱮ ᱟᱵᱚ ᱥᱟᱱᱛᱟᱞ ᱦᱚᱲ ᱢᱤᱫᱴᱮᱡ ᱯᱮᱦᱪᱟᱱ ᱵᱚᱱ ᱧᱟᱢ ᱠᱮᱫᱟ᱾ ᱟᱨ ᱥᱤᱫᱩ ᱠᱟᱹᱱᱦᱩ 30 ᱡᱩᱱ 1855 ᱨᱮ ᱡᱷᱟᱜᱽᱲᱟ ᱮᱦᱚᱵ ᱞᱮᱱᱛᱮ, ᱥᱟᱱᱛᱟᱞ ᱦᱩᱞ ᱮᱦᱚᱵ ᱞᱮᱱᱛᱮ, ᱚᱱᱟᱛᱮ ᱵᱚᱪᱷᱚᱨ ᱵᱚᱪᱷᱚᱨ ᱥᱟᱱᱛᱟᱞ ᱦᱚᱲ, ᱜᱚᱴᱟ ᱫᱷᱟᱹᱨᱛᱤ ᱨᱮ ᱥᱟᱱᱛᱟᱞ ᱦᱚᱲ 30 ᱡᱩᱱ ᱠᱚ ᱢᱟᱱᱟᱣᱟ᱾ ᱟᱨ ᱥᱤᱫᱩ ᱠᱟᱹᱱᱦᱩ ᱧᱩᱛᱩᱢ ᱛᱮ ᱟᱭᱢᱟ ᱰᱷᱮᱨ ᱡᱟᱭᱜᱟ ᱠᱚ ᱵᱮᱱᱟᱣ ᱠᱮᱫᱟ, ᱡᱮᱭᱥᱮ ᱠᱤ ᱥᱤᱫᱩ ᱠᱟᱹᱱᱦᱩ ᱤᱭᱩᱱᱤᱵᱷᱟᱨᱥᱤᱴᱤ, ᱥᱤᱫᱩ ᱠᱟᱹᱱᱦᱩ ᱯᱟᱨᱠ, ᱥᱤᱫᱩ ᱠᱟᱹᱱᱦᱩ ᱩᱫᱽᱫᱟᱭᱚᱱ᱾ ᱟᱨ ᱟᱭᱢᱟ ᱰᱷᱮᱨ ᱦᱚᱲ ᱵᱟᱠᱚ ᱵᱟᱲᱟᱭᱟ ᱡᱮ ᱥᱤᱫᱩ ᱠᱟᱹᱱᱦᱩ ᱠᱤᱱ ᱚᱠᱚᱭ ᱠᱟᱱᱟᱭ᱾ ᱟᱫᱚ ᱩᱱᱠᱩ ᱱᱤᱭᱟᱹ ᱵᱷᱤᱰᱤᱭᱳ ᱥᱮᱭᱟᱨ ᱟᱠᱚ ᱯᱮ ᱟᱨ ᱞᱟᱹᱭ ᱟᱠᱚ ᱯᱮ ᱡᱮ ᱥᱤᱫᱩ ᱠᱟᱹᱱᱦᱩ ᱫᱚ ᱟᱵᱚ ᱥᱟᱱᱛᱟᱞ ᱨᱮᱱ ᱦᱤᱨᱳ ᱠᱟᱱᱟ ᱠᱤᱱ, ᱩᱱᱠᱤᱱ ᱠᱟᱠᱷᱟᱱ ᱛᱮᱜᱮ ᱟᱵᱚ ᱢᱤᱫᱴᱮᱱ ᱯᱮᱦᱪᱟᱱ ᱵᱚᱱ ᱧᱟᱢ ᱠᱟᱫᱟ᱾ ᱢᱟ ᱛᱚᱵᱮ ᱱᱤᱭᱟᱹ ᱵᱷᱤᱰᱤᱭᱳ ᱯᱮ ᱠᱩᱥᱤᱭᱟᱫᱟ ᱠᱷᱟᱡ ᱫᱚ ᱵᱷᱤᱰᱤᱭᱳ ᱞᱟᱭᱤᱠ ᱯᱮ ᱟᱨ ᱥᱟᱵᱥᱠᱨᱟᱭᱤᱵ ᱟᱞᱚ ᱯᱮ ᱦᱤᱲᱤᱧᱟ᱾ ᱢᱟ ᱛᱚᱵᱮ ᱵᱟᱭ ᱵᱟᱭ, ᱴᱟᱴᱟ᱾